ᱜᱚ, ᱪᱮᱫ ᱮᱢ ᱪᱤᱠᱟᱹᱭᱮᱫᱼᱟ? ᱪᱮᱫ ᱤᱧ ᱪᱤᱠᱟᱹᱭᱮᱫᱼᱟ? ᱦᱳᱭ᱾ ᱪᱮᱫ ᱤᱧ ᱪᱤᱠᱟᱹᱭᱮᱫᱼᱟ? ᱚᱱᱟ ᱠᱩᱰᱤ ᱰᱟᱸᱰᱚᱢ ᱢᱤᱫᱴᱟᱝ ᱤᱧ ᱵᱮᱱᱟᱣᱮᱫᱼᱟ᱾ ᱚ ᱦᱚᱸ, ᱨᱟᱹᱯᱩᱫ ᱠᱟᱱ ᱛᱟᱢᱟ ᱰᱟᱸᱰᱚᱢ ᱛᱮᱫ᱾ ᱦᱳᱭ, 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 ᱦᱳᱭ᱾ ᱠᱟᱛᱷᱟ ᱫᱚ ᱪᱮᱫ ᱦᱚᱸ ᱵᱟᱝᱟ, ᱦᱮᱸ᱾ ᱟᱢ ᱴᱷᱮᱱ ᱜᱤᱧ ᱦᱮᱡ ᱞᱮᱱᱟ᱾ ᱤᱧ ᱴᱷᱮᱱ? ᱦᱳᱭ᱾ ᱤᱧ ᱴᱷᱮᱱ ᱫᱚ ᱪᱮᱫ, ᱚᱠᱟ ᱠᱟᱹᱢᱤ ᱠᱚᱢ ᱵᱷᱮᱡᱟᱧ ᱞᱟᱹᱜᱤᱫ? ᱵᱟᱝᱟ, ᱠᱟᱹᱢᱤ ᱠᱚᱫᱚ ᱩᱱᱟᱹᱜ ᱠᱚᱥᱴᱚ ᱠᱟᱹᱢᱤ ᱠᱚᱫᱚ ᱵᱟᱝᱟ, ᱟᱫᱚ ᱥᱟᱫᱟ ᱠᱟᱹᱢᱤ ᱜᱮ᱾ ᱪᱮᱫ ᱠᱟᱹᱢᱤ ᱢᱟᱥᱮ ᱞᱚᱜᱚᱱ ᱞᱟᱹᱭ ᱢᱮ᱾ ᱮ ᱜᱚ, ᱜᱚᱢᱦᱟ ᱯᱚᱨᱚᱵᱽ ᱠᱚ ᱥᱮᱴᱮᱨᱚᱜ ᱠᱟᱱᱟ᱾ ᱜᱚᱢᱦᱟ ᱯᱚᱨᱚᱵᱽ ᱥᱮᱴᱮᱨᱚᱜ ᱠᱟᱱᱟ ᱟᱨ ᱵᱟᱨᱥᱤᱧ ᱯᱮ ᱢᱟᱦᱟ ᱵᱷᱤᱛᱤᱨ ᱨᱮ ᱦᱟᱸᱜ ᱥᱮᱴᱮᱨᱚᱜ ᱠᱟᱱᱟ᱾ ᱟᱨ ᱚᱱᱟ ᱛᱮᱜᱤᱧ ᱦᱮᱡ ᱠᱟᱱ᱾ ᱟᱨ ᱜᱚᱢᱦᱟ ᱯᱚᱨᱚᱵᱽ ᱥᱮᱴᱮᱨᱚᱜ ᱠᱷᱟᱱ ᱫᱚ ᱤᱧ ᱫᱚ ᱪᱮᱫ ᱤᱧ ᱪᱤᱠᱟᱹᱭᱟ? ᱢᱮᱱ ᱫᱚ, ᱦᱮᱸ᱾ ᱜᱚᱢᱦᱟ ᱨᱮ ᱪᱮᱫ ᱠᱚ ᱪᱤᱠᱟᱹᱭ ᱜᱮᱭᱟ ᱞᱟᱹᱭ ᱢᱮᱥᱮ? ᱪᱮᱫ ᱠᱚ ᱪᱤᱠᱟᱹᱭᱟ? ᱪᱮᱫ ᱠᱚ ᱠᱚ ᱪᱤᱠᱟᱹᱭᱟ? ᱚᱱᱟ ᱨᱟᱹᱠᱷᱤ ᱯᱩᱨᱱᱤᱢᱟ ᱥᱮ, ᱚᱱᱟ ᱢᱟ ᱵᱚᱭᱦᱟ ᱢᱤᱥᱨᱟ ᱠᱟᱛᱷᱟ, ᱨᱟᱹᱠᱷᱤ ᱠᱚᱠᱚ ᱛᱚᱞᱟ᱾ ᱟᱨ ᱯᱤᱴᱷᱟᱹ ᱞᱮᱴᱚ ᱜᱮᱭᱟ ᱠᱚ ᱵᱟᱲᱟᱭᱟ? ᱦᱳᱭ, ᱦᱳᱭ, ᱯᱤᱴᱷᱟᱹ ᱞᱮᱴᱚᱭᱟᱠᱚ᱾ ᱦᱳᱭ, ᱫᱚᱠᱟᱱᱮᱢ ᱵᱷᱮᱡᱟᱭᱤᱧᱟ ᱯᱤᱴᱷᱟᱹ ᱠᱤᱨᱤᱧ᱾ ᱫᱚᱠᱟᱱ ᱫᱚ ᱵᱟᱝᱟ᱾ ᱛᱚᱵᱮ? ᱛᱟᱞᱮ ᱵᱩᱴᱟᱹ᱾ ᱛᱟᱞᱮ ᱦᱟᱞᱟᱝ ᱟᱹᱜᱩᱣᱟᱹᱧ ᱢᱮ᱾ ᱛᱟᱞᱮ ᱵᱩᱴᱟᱹ, ᱚ ᱦᱚᱸ, ᱛᱟᱞᱮ ᱯᱤᱴᱷᱟᱹ ᱵᱟ? ᱦᱳᱭ᱾ ᱛᱟᱞᱮ ᱠᱚ ᱯᱤᱴᱷᱟᱹᱭ ᱫᱚ ᱵᱟ? ᱦᱳᱭ᱾ ᱚᱱᱟ ᱵᱚᱥᱛᱟ ᱵᱩᱨᱟᱹ ᱫᱚ ᱪᱮᱫ ᱠᱷᱟᱹᱛᱤᱨ ᱮᱢ ᱟᱹᱜᱩ ᱠᱟᱜᱼᱟ? ᱱᱚᱣᱟ ᱤᱫᱤ ᱠᱟᱛᱮ ᱪᱟᱞᱟᱜ ᱢᱮ, ᱱᱚᱣᱟ ᱨᱮ ᱟᱹᱜᱩᱭ ᱢᱮ ᱰᱷᱮᱨ ᱧᱚᱜ᱾ ᱚ, ᱢᱤᱫ ᱵᱚᱥᱛᱟ? ᱦᱳᱭ᱾ ᱵᱟᱯᱟ, ᱛᱟᱞᱮ ᱵᱩᱴᱟᱹᱢ ᱵᱷᱮᱡᱟᱧ ᱠᱟᱱᱟ? ᱦᱳᱭ, ᱵᱤᱞᱤᱜ ᱠᱟᱱᱟ᱾ ᱛᱟᱞᱮ ᱦᱟᱞᱟᱝ ᱵᱟ? ᱦᱳᱭ᱾ ᱚ ᱦᱚ, ᱴᱤᱢ ᱢᱚᱱᱮ ᱠᱟᱜᱼᱟ᱾ ᱟᱹᱰᱤ ᱡᱳᱨ᱾ ᱫᱚᱢᱮ ᱪᱚᱨᱚᱠ ᱪᱚᱨᱚᱠ ᱦᱟᱸᱜ ᱤᱧ ᱯᱤᱴᱷᱟᱹ ᱟᱢᱟ᱾ ᱟᱹᱰᱤ, ᱟᱹᱰᱤ ᱞᱚᱜᱚᱱᱤᱧ ᱪᱟᱞᱟᱣ ᱞᱮᱱ ᱜᱮ, ᱵᱟᱠᱷᱟᱡ ᱦᱟᱸᱜ ᱮᱢ ᱮᱜᱮᱨ ᱜᱚᱫ ᱠᱟᱹᱧᱟ᱾ ᱱᱚᱣᱟ ᱠᱚ ᱥᱟᱵ ᱢᱮ᱾ ᱱᱚᱣᱟ ᱠᱚ ᱥᱟᱵ ᱢᱮ᱾ ᱛᱚᱵᱮᱧ ᱪᱟᱞᱟᱜ ᱠᱟᱱᱟ, ᱦᱮᱸ? ᱦᱮᱸ᱾ ᱦᱮᱸ? ᱦᱳᱭ᱾ ᱪᱟᱞᱟᱜ ᱠᱟᱹᱱᱟᱹᱧ ᱛᱚᱵᱮ᱾ ᱭᱟ, ᱛᱟᱞᱮ ᱫᱚ ᱧᱩᱨᱩᱜᱼᱟ ᱥᱮ ᱵᱟᱝᱟ? ᱤᱧ ᱢᱟ ᱫᱩᱲᱩᱵ ᱫᱩᱲᱩᱵ ᱛᱤᱧ ᱞᱟᱸᱜᱟ ᱪᱟᱵᱟᱭᱮᱱᱟ᱾ ᱛᱤᱱᱨᱮ ᱧᱩᱨᱩᱜᱼᱟ ᱛᱟᱞᱮ ᱫᱚ? ᱭᱟ, ᱫᱮᱡ ᱦᱚᱧ ᱫᱮᱡ ᱮᱱᱟ, ᱟᱛᱨᱟ ᱫᱷᱟᱹᱵᱤᱡ ᱤᱧ ᱫᱮᱡ ᱮᱱᱟ, ᱵᱟᱹᱧ ᱫᱮᱡ ᱫᱟᱲᱮᱭᱟᱜᱼᱟ ᱪᱮᱛᱟᱱ ᱫᱷᱟᱹᱵᱤᱡ᱾ ᱱᱚᱰᱮ ᱜᱤᱧ ᱦᱚᱨᱦᱚ ᱧᱚᱜ ᱞᱮᱜᱮ᱾ ᱟᱨ ᱢᱤᱫ ᱜᱷᱟᱹᱲᱤᱡ ᱛᱤᱨᱮ ᱧᱩᱨᱩᱜ ᱠᱟᱱᱟ, ᱦᱟᱞᱟᱝ ᱠᱟᱛᱮᱧ ᱥᱮᱱᱚᱜᱼᱟ, ᱵᱟᱠᱷᱟᱡ ᱟᱹᱰᱤ ᱫᱚᱢᱮ ᱡᱳᱨᱮ ᱮᱜᱮᱨᱤᱧ ᱫᱚ ᱤᱧᱤᱡ ᱮᱨᱟ ᱛᱤᱧ ᱢᱟ᱾ ᱟᱫᱚ ᱟᱨ ᱢᱤᱫ ᱜᱷᱟᱹᱲᱤᱡ ᱤᱧ ᱫᱩᱲᱩᱵ ᱦᱟᱛᱟᱲ ᱞᱮᱱ ᱜᱮ᱾ ᱮ ᱜᱚ᱾ ᱦᱮᱸ, ᱛᱟᱞᱮ ᱧᱩᱨ ᱮᱱᱟ, ᱛᱟᱞᱮ ᱧᱩᱨ ᱮᱱᱟ, ᱛᱟᱞᱮ ᱧᱩᱨ ᱮᱱᱟ, ᱛᱟᱞᱮ ᱧᱩᱨ ᱮᱱᱟ᱾ ᱛᱟᱞᱮ ᱠᱚᱫᱚ ᱵᱟᱝ᱾ ᱤᱧ ᱠᱟᱹᱱᱟᱹᱧ, ᱛᱟᱞᱮ ᱧᱩᱨᱩᱜ ᱠᱟᱱᱟ᱾ ᱚ, ᱟᱢ ᱜᱮᱢ ᱦᱚᱦᱚᱭᱮᱫᱼᱟ? ᱦᱳᱭ᱾ ᱱᱚᱰᱮ ᱫᱚ ᱪᱮᱫ ᱮᱢ ᱪᱤᱠᱟᱹᱭᱮᱫᱼᱟ? ᱤᱧᱤᱧ ᱞᱟᱹᱭᱮᱫᱼᱟ ᱪᱮᱫ ᱪᱚᱝ ᱛᱟᱞᱮ ᱧᱩᱨ ᱮᱱᱟ, ᱟᱫᱚ ᱛᱟᱞᱮ ᱜᱤᱧ ᱦᱚᱨᱦᱚ ᱞᱮᱫᱼᱟ, ᱛᱟᱞᱮ ᱦᱟᱞᱟᱝ ᱮᱢ ᱵᱷᱮᱡᱟ ᱠᱟᱹᱫᱤᱧ ᱫᱚ᱾ ᱦᱳᱭ, ᱵᱷᱮᱡᱟ ᱠᱟᱜ ᱢᱤᱧ, ᱱᱚᱰᱮ ᱫᱚ ᱪᱮᱫ ᱮᱢ ᱪᱤᱠᱟᱹᱭᱮᱫᱼᱟ? ᱛᱟᱞᱮ ᱫᱟᱨᱮ ᱵᱩᱴᱟᱹ ᱨᱤᱧ ᱫᱩᱲᱩᱵ ᱟᱠᱟᱱᱟ, ᱛᱟᱞᱮᱧ ᱦᱚᱨᱦᱚ ᱠᱟᱜᱼᱟ᱾ ᱢᱮᱱᱫᱚ ᱱᱚᱣᱟ ᱛᱟᱞᱮ ᱫᱟᱨᱮ ᱵᱩᱴᱟᱹ ᱨᱮᱢ ᱫᱩᱲᱩᱵ ᱟᱠᱟᱱᱟ? ᱦᱳᱭ᱾ ᱱᱚᱣᱟ ᱢᱟ ᱟᱹᱰᱤᱭᱟᱹ ᱛᱟᱞᱮ ᱠᱟᱱ ᱫᱚ᱾ ᱵᱟᱢ ᱧᱮᱞᱮᱫᱼᱟ? ᱟᱹᱰᱤᱭᱟᱹ ᱛᱟᱞᱮ ᱨᱮᱫᱚ ᱵᱟᱝ ᱧᱩᱨᱩᱜᱼᱟ ᱵᱟ? ᱵᱟᱝ ᱧᱩᱨᱩᱜᱼᱟ, ᱮᱸᱜᱟ᱾ ᱮᱸᱜᱟ ᱨᱮ ᱧᱩᱨᱩᱜᱼᱟ᱾ ᱦᱳᱭ᱾ ᱟᱹᱰᱤᱭᱟᱹ ᱛᱟᱞᱮ ᱨᱮᱫᱚ ᱪᱮᱛᱟᱱ ᱨᱮᱜᱮ ᱪᱚᱸᱜᱟ ᱫᱚᱦᱚᱜᱼᱟ ᱵᱟ? ᱪᱮᱛᱟᱱ ᱨᱮᱫᱚ ᱵᱟᱝ ᱪᱚᱸᱜᱟ ᱫᱚᱦᱚᱜᱼᱟ, ᱚᱱᱟ ᱫᱚ ᱡᱚ ᱜᱮ ᱵᱟᱝ ᱡᱚᱜᱼᱟ᱾ ᱡᱚ ᱜᱮ ᱵᱟᱝ ᱡᱚᱜᱼᱟ? ᱵᱟᱝᱟ, ᱮᱸᱜᱟ ᱫᱟᱨᱮ ᱨᱮ ᱡᱚᱜᱼᱟ᱾ ᱮᱸᱜᱟ ᱨᱮᱫᱚ ᱡᱚᱜᱼᱟ᱾ ᱪᱟᱞᱟᱜ ᱢᱮ, ᱚᱠᱟᱨᱮ ᱮᱸᱜᱟ ᱫᱟᱨᱮ ᱧᱮᱞ ᱢᱮ᱾ ᱦᱳᱭ, ᱛᱚᱵᱮᱧ ᱧᱮᱞᱮᱫᱼᱟ᱾ ᱪᱟᱞᱟᱜ ᱢᱮ ᱫᱩ᱾ ᱦᱳᱭ, ᱟᱢ ᱫᱚᱢ ᱯᱟᱸᱡᱟ ᱟᱹᱜᱩ ᱠᱟᱹᱫᱤᱧᱟ᱾ ᱟᱫᱚ ᱧᱮᱞᱮᱫ ᱢᱮᱭᱟ, ᱤᱧ ᱞᱟᱹᱭᱮᱫᱼᱟ, ᱚᱠᱟᱭᱮᱱᱟ, ᱚᱠᱟ ᱟᱹᱰᱤ ᱜᱟᱱ ᱵᱤᱞᱚᱢ ᱮᱱᱟ᱾ ᱦᱮᱸ, ᱚᱠᱟ ᱥᱮᱱᱮ ᱪᱟᱞᱟᱣᱮᱱᱟ ᱚᱱᱟᱛᱮ᱾ ᱦᱳᱭ ᱛᱚᱵᱮ, ᱦᱮᱸ᱾ ᱦᱮᱸ, ᱴᱷᱤᱠ ᱜᱮᱭᱟ, ᱦᱮᱸ᱾ ᱱᱚᱜᱼᱚᱭ ᱱᱚᱣᱟ ᱛᱟᱞᱮ ᱫᱟᱨᱮ ᱨᱤᱧ ᱡᱤᱨᱟᱹᱜᱼᱟ᱾ ᱱᱚᱜᱼᱚᱭ ᱱᱚᱣᱟ ᱛᱟᱞᱮ ᱫᱟᱨᱮᱧ ᱦᱚᱨᱦᱚᱭᱟ᱾ ᱱᱚᱸᱰᱮ ᱡᱟᱦᱟᱸ ᱛᱤᱱᱟᱹᱜ ᱧᱩᱨᱩᱜᱼᱟ ᱛᱟᱞᱮ, ᱡᱷᱚᱛᱚ ᱤᱫᱤ ᱠᱟᱛᱮᱧ ᱥᱮᱱᱚᱜᱼᱟ᱾ ᱦᱟᱯᱮ, ᱱᱚᱸᱰᱮ ᱜᱤᱧ ᱫᱩᱲᱩᱵᱼᱟ᱾ ᱱᱚᱸᱰᱮ ᱫᱚ ᱵᱟᱨᱭᱟ ᱦᱮᱱᱟᱜᱼᱟ, ᱦᱟᱱᱟ ᱵᱟᱝᱠᱷᱟᱱ ᱱᱟᱣᱟ, ᱡᱟᱦᱟᱸ ᱠᱷᱚᱱ ᱜᱮ ᱦᱟᱸᱜ ᱧᱩᱨᱩᱜᱼᱟ, ᱢᱤᱫᱴᱟᱝ ᱜᱟᱱ ᱛᱟᱞᱮ ᱨᱮᱦᱚᱸ ᱤᱫᱤ ᱠᱟᱛᱮᱧ ᱪᱟᱞᱟᱜᱼᱟ᱾ ᱮ ᱜᱚ᱾ ᱦᱮᱸ, ᱛᱟᱞᱮ ᱧᱩᱨ, ᱛᱟᱞᱮ ᱧᱩᱨ ᱱᱟ᱾ ᱛᱟᱞᱮ ᱠᱚᱫᱚ ᱵᱟᱝᱟ᱾ ᱤᱧ᱾ Oh no! ᱪᱮᱫ? ᱦᱮᱸ? ᱪᱮᱫ ᱮᱢ ᱪᱤᱠᱟᱹᱭᱮᱫᱼᱟ ᱱᱚᱰᱮ? ᱪᱮᱫ ᱤᱧ ᱪᱤᱠᱟᱹᱭᱮᱫᱼᱟ ᱵᱟ? ᱦᱮᱸ? ᱛᱟᱞᱮᱧ ᱦᱚᱨᱦᱚ ᱠᱟᱜ ᱫᱚ, ᱮᱱᱟᱝ ᱮᱢ ᱵᱷᱮᱡᱟ ᱠᱤᱫᱤᱧ ᱫᱚ᱾ ᱟᱫᱚ ᱤᱧᱤᱧ ᱵᱷᱟᱹᱵᱤᱭᱮᱫᱼᱟ ᱧᱩᱨ ᱮᱱᱟ ᱯᱟᱞᱮ, ᱟᱢ ᱜᱮ ᱚᱱᱠᱟ ᱫᱚᱢ ᱦᱚᱦᱚ ᱠᱮᱜᱼᱟ ᱵᱟ? Oh no! ᱛᱟᱞᱮ ᱧᱩᱨᱟᱜ ᱞᱮᱠᱟᱧ ᱟᱸᱡᱚᱢ ᱠᱮᱜᱼᱟ᱾ ᱟᱹᱣᱨᱤ ᱧᱩᱨᱩᱜ ᱜᱮᱭᱟ ᱥᱮ? ᱦᱚ, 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 ᱛᱟᱞᱮ ᱧᱩᱨᱟᱜ ᱞᱮᱠᱟᱢ ᱟᱸᱡᱚᱢᱮᱫᱼᱟ᱾ ᱵᱟᱝ ᱧᱩᱨ ᱟᱠᱟᱱ ᱜᱮᱭᱟ ᱵᱟ? ᱱᱚᱰᱮ ᱫᱚ ᱪᱤᱠᱟᱹ ᱧᱩᱨᱩᱜᱼᱟ? ᱵᱟᱝ ᱧᱩᱨᱩᱜᱼᱟ? ᱵᱟᱝ ᱧᱩᱨᱩᱜᱼᱟ᱾ ᱮ ᱜᱚ, ᱮ ᱜᱚ, ᱠᱟᱛᱷᱟᱢ ᱠᱷᱟᱨᱟᱯᱮᱜᱼᱟ᱾ ᱟᱢ ᱮᱱᱟᱝ ᱮᱢ ᱞᱟᱹᱭ ᱠᱮᱜᱼᱟ, ᱦᱟᱱᱟ ᱫᱚ ᱟᱹᱰᱤᱭᱟᱹ ᱫᱟᱨᱮ ᱠᱟᱱ ᱛᱟᱦᱮᱸᱜᱼᱟ, ᱮᱸᱜᱟ ᱫᱟᱨᱮ ᱨᱮ ᱪᱟᱞᱟᱜ ᱢᱮ, ᱦᱮᱸ? ᱱᱚᱰᱮ ᱧᱮᱞ ᱢᱮ᱾ ᱦᱮᱸ᱾ ᱱᱚᱜᱼᱚᱭ ᱢᱤᱫᱴᱟᱝ, ᱚᱱᱟ ᱢᱤᱫᱴᱟᱝ᱾ ᱱᱩᱭ ᱟᱡ ᱡᱟᱢᱟᱭ ᱠᱟᱱᱟᱭ᱾ ᱱᱩᱭ ᱫᱚ ᱟᱡ ᱡᱟᱢᱟᱭ, ᱱᱩᱭ ᱫᱚ ᱵᱟᱹᱦᱩ ᱛᱟᱭ, ᱦᱮᱸ? ᱩᱱᱤ ᱡᱩᱫᱤ ᱵᱟᱹᱦᱩ ᱛᱟᱭ, ᱱᱩᱭ ᱟᱡ ᱡᱟᱢᱟᱭ᱾ ᱟᱨ ᱡᱩᱫᱤ ᱩᱱᱤ ᱡᱩᱫᱤ ᱟᱡ ᱡᱟᱢᱟᱭ ᱠᱟᱱᱟᱭ, ᱱᱩᱭ ᱫᱚ ᱵᱟᱹᱦᱩ ᱛᱟᱭ, ᱦᱮᱸ? ᱛᱷᱤᱨᱚᱜ ᱢᱮ᱾ ᱪᱮᱫ ᱱᱚᱰᱮ ᱪᱮᱫ ᱮᱢ ᱪᱟᱹᱞᱩ ᱠᱟᱜᱼᱟ, ᱦᱮᱸ? ᱱᱚᱣᱟ ᱫᱚ ᱮᱸᱜᱟ ᱟᱹᱰᱤᱭᱟᱹ ᱠᱚᱫᱚ ᱵᱟᱝ ᱠᱟᱱᱟ, ᱛᱚᱵᱮ? ᱵᱟᱱᱟᱨ ᱜᱮ ᱟᱹᱰᱤᱭᱟᱹ ᱠᱟᱱᱟ᱾ ᱵᱟᱱᱟᱨ ᱟᱹᱰᱤᱭᱟᱹ? ᱠᱚᱲᱟ ᱠᱚᱲᱟ ᱠᱤᱱ ᱵᱟᱯᱞᱟ ᱟᱠᱟᱱᱟ᱾ ᱠᱚᱲᱟ ᱠᱚᱲᱟ ᱫᱚ ᱵᱟᱹᱠᱤᱱ ᱵᱟᱯᱞᱟ ᱟᱠᱟᱱᱟ, ᱱᱚᱣᱟ ᱫᱚ ᱚᱱᱠᱟ ᱜᱮ ᱫᱟᱨᱮ ᱟᱠᱟᱱᱟ᱾ ᱛᱚᱵᱮ ᱛᱟᱞᱮ ᱫᱟᱨᱮ ᱫᱚ ᱟᱠᱚ ᱫᱚ ᱠᱚᱲᱟ ᱠᱚᱲᱟ ᱜᱮᱠᱚ ᱵᱟᱯᱞᱟᱜᱼᱟ, ᱦᱟᱱᱦᱟᱨ ᱛᱮᱫ ᱵᱩᱰᱷᱤ ᱫᱚ? ᱦᱟᱱᱦᱟᱨ ᱛᱮᱫ ᱵᱩᱰᱷᱤ ᱱᱩᱠᱩᱣᱟᱜ ᱫᱚ ᱥᱟᱹᱜᱟᱹᱭ ᱜᱮ ᱵᱟᱹᱱᱩᱜ ᱛᱟᱠᱚᱣᱟ᱾ ᱥᱟᱹᱜᱟᱹᱭ ᱦᱚᱧᱦᱟᱨ ᱠᱚ ᱵᱟᱹᱱᱩᱜ ᱠᱚᱣᱟ? ᱚᱦᱚᱸᱜ᱾ ᱦᱮᱸ? ᱟᱸᱡᱚᱢ ᱢᱮ᱾ ᱦᱮᱸ᱾ ᱱᱚᱰᱮ ᱫᱚ ᱵᱟᱨᱭᱟ ᱢᱮᱱᱟᱜᱼᱟ, ᱢᱟᱱᱮ ᱟᱢ ᱫᱚ ᱟᱞᱚᱢ ᱵᱷᱟᱹᱵᱤᱭᱟ ᱡᱮ ᱮᱸᱜᱟ ᱟᱹᱰᱤᱭᱟᱹ ᱠᱟᱱᱟ ᱢᱮᱱᱛᱮ᱾ ᱱᱚᱣᱟ ᱫᱚ ᱵᱟᱱᱟᱨ ᱜᱮ ᱟᱹᱰᱤᱭᱟᱹ ᱠᱟᱱᱟ, ᱱᱚᱰᱮ ᱫᱚ ᱵᱟᱝ ᱡᱚᱜᱼᱟ᱾ ᱚ, ᱱᱚᱣᱟ ᱫᱚ ᱵᱟᱱᱟᱨ ᱜᱮ ᱟᱹᱰᱤᱭᱟᱹ ᱵᱟ? ᱱᱚᱣᱟ ᱫᱚ ᱢᱟᱲᱟᱝ ᱠᱷᱚᱱ ᱜᱮ ᱵᱟᱝ ᱡᱚ ᱟᱠᱟᱱᱟ᱾ ᱟᱪᱪᱷᱟ, ᱦᱟᱯᱮ, ᱦᱟᱯᱮ᱾ ᱪᱮᱫ? ᱪᱮᱫ? ᱮ ᱜᱚ, ᱦᱮᱸ? ᱦᱮᱸ᱾ ᱮ ᱜᱚ, ᱚᱱᱮ ᱚᱸᱰᱮ ᱧᱮᱞ ᱢᱮ, ᱩᱱᱠᱩ ᱡᱮ ᱢᱤᱫ ᱥᱤᱨᱤᱭᱟᱞ ᱛᱮ ᱯᱩᱱᱭᱟᱹ ᱛᱟᱞᱮ ᱫᱟᱨᱮ, ᱦᱮᱸ? ᱦᱮᱸ᱾ ᱱᱩᱭ ᱡᱩᱫᱤ ᱟᱡ ᱵᱟᱵᱟ ᱠᱟᱱᱟᱭ, ᱦᱮᱸ? ᱦᱮᱸ᱾ ᱩᱱᱤ ᱛᱟᱞᱟ ᱨᱤᱱᱤᱡ ᱫᱚ ᱦᱚᱯᱚᱱ ᱛᱮᱫ ᱠᱟᱱᱟᱭ᱾ ᱟᱪᱪᱷᱟ, ᱩᱱᱤ ᱟᱨ ᱦᱟᱱᱟ ᱯᱟᱥᱴᱟ ᱨᱤᱱᱤᱡ ᱡᱩᱫᱤ ᱮᱸᱜᱟᱛ ᱛᱮᱫ ᱠᱟᱱᱟᱭ, ᱦᱮᱸ᱾ ᱦᱟᱱᱛᱮ ᱨᱤᱱᱤᱡ ᱫᱚ ᱦᱚᱯᱚᱱ ᱮᱨᱟᱛ ᱠᱟᱱᱟᱭ᱾ ᱦᱮᱸ, ᱚᱸᱰᱮ ᱢᱟ ᱛᱚᱵᱮ ᱛᱟᱦᱮᱸ ᱠᱚᱜᱼᱟ ᱱᱤᱦᱟᱹᱛ᱾ ᱵᱟᱝᱟ, ᱚᱱᱟ ᱦᱚᱸ ᱡᱷᱚᱛᱚ ᱟᱹᱰᱤᱭᱟᱹ᱾ ᱡᱷᱚᱛᱚ ᱟᱹᱰᱤᱭᱟᱹ? ᱢᱮᱱᱫᱚ ᱚᱠᱟ ᱫᱟᱨᱮᱢ ᱠᱚᱭᱚᱜᱟ ᱡᱚ ᱧᱮᱞ ᱧᱟᱢᱚᱜᱼᱟ, ᱦᱮᱸ᱾ ᱚᱱᱟ ᱫᱟᱨᱮ ᱜᱮ ᱮᱸᱜᱟ ᱫᱟᱨᱮ ᱫᱚ᱾ ᱚ, ᱚᱠᱟᱨᱮ ᱡᱚ ᱠᱚᱜᱼᱟ, ᱦᱳᱭ᱾ ᱚᱱᱟ ᱫᱚ ᱮᱸᱜᱟ ᱫᱟᱨᱮ᱾ ᱦᱳᱭ᱾ ᱮ ᱜᱚ, ᱮ ᱜᱚ, ᱦᱮᱸ᱾ ᱠᱷᱟᱨᱟᱯ ᱟᱞᱚᱢ ᱵᱷᱟᱹᱵᱤᱭᱟ, ᱦᱮᱸ? ᱦᱮᱸ᱾ ᱤᱧ ᱫᱚ ᱵᱟᱹᱧ ᱴᱷᱤᱠᱟᱹ ᱫᱟᱲᱮᱭᱟᱜ ᱠᱟᱱ ᱜᱮᱭᱟ, ᱪᱚᱞᱚ ᱥᱮ ᱜᱚᱲᱚᱣᱟᱹᱧ ᱢᱮ᱾ ᱤᱧ ᱠᱚᱫᱚ ᱵᱟᱹᱧ ᱜᱚᱲᱚ ᱵᱟᱝᱟ, ᱟᱢᱟ᱾ ᱪᱚᱞᱚ ᱜᱚᱲᱚᱣᱟᱹᱧ ᱢᱮ, ᱵᱟᱱᱟ ᱦᱚᱲ ᱛᱮᱞᱟᱝ ᱦᱟᱞᱟᱝᱟ᱾ ᱪᱚᱞᱚ, ᱪᱚᱞᱚ, ᱯᱤᱴᱷᱟᱹ ᱞᱟᱝ ᱡᱚᱢ᱾ ᱴᱷᱤᱠ ᱜᱮᱭᱟ, ᱪᱚᱞᱚ᱾ ᱫᱮᱞᱟ᱾ ᱮ ᱜᱚ, ᱦᱮᱸ? ᱮ ᱜᱚ, ᱱᱚᱰᱮ ᱫᱚ ᱧᱟᱢᱚᱜᱼᱟ ᱥᱮ? ᱱᱚᱰᱮ ᱫᱚ ᱧᱟᱢᱚᱜᱼᱟ᱾ ᱱᱚᱰᱮ ᱧᱟᱢᱚᱜᱼᱟ? ᱵᱟᱢ ᱧᱮᱞᱮᱫᱼᱟ ᱡᱚ ᱟᱠᱟᱱᱟ? ᱚ, ᱱᱚᱰᱮ ᱫᱚ ᱡᱚ ᱟᱠᱟᱱᱟ᱾ ᱦᱳᱭ᱾ ᱮ ᱜᱚ᱾ ᱦᱮᱸ᱾ ᱱᱚᱜᱼᱚᱭ, ᱱᱚᱜᱼᱚᱭ᱾ ᱱᱚᱜᱼᱚᱭ, ᱱᱚᱜᱼᱚᱭ, ᱱᱚᱜᱼᱚᱭ᱾ ᱛᱟᱞᱮ ᱵᱤᱞᱤ, ᱱᱚᱜᱼᱚᱭ, ᱱᱚᱜᱼᱚᱭ᱾ ᱛᱟᱞᱮ ᱵᱤᱞᱤ ᱠᱟᱱᱟ ᱡᱮ, ᱦᱮᱸ᱾ ᱚᱱᱟ ᱫᱚ ᱪᱤᱞᱤ ᱠᱚ ᱛᱟᱨ ᱠᱚ ᱡᱚᱢ ᱟᱠᱟᱜᱼᱟ᱾ ᱚᱦᱚ, ᱱᱚᱰᱮ ᱟᱠᱚ ᱢᱟᱲᱟᱝ ᱨᱮᱠᱚ ᱯᱤᱴᱷᱟᱹ ᱠᱟᱛᱮᱫ ᱠᱚ ᱡᱚᱢ ᱠᱟᱜᱼᱟ ᱵᱟ? ᱦᱳᱭ᱾ ᱦᱮᱸ? ᱦᱳᱭ᱾ ᱢᱟᱲᱟᱝ ᱨᱮ ᱯᱟᱨᱟᱵᱽ ᱠᱚ ᱢᱟᱱᱟᱣ ᱠᱟᱜᱼᱟ ᱵᱟ? ᱦᱳᱭ᱾ ᱟᱸᱡᱚᱢ ᱢᱮ᱾ ᱦᱮᱸ᱾ ᱤᱧ ᱫᱚ ᱚᱲᱟᱜ ᱨᱮ ᱟᱹᱰᱤ ᱜᱟᱱ ᱠᱟᱹᱢᱤ ᱢᱮᱱᱟᱜ ᱛᱤᱧᱟ, ᱟᱢ ᱱᱚᱰᱮ ᱦᱚᱨᱦᱚ ᱦᱟᱛᱟᱲ ᱠᱟᱜ ᱢᱮ, ᱛᱤᱨᱮ ᱧᱩᱨᱩᱜᱼᱟ ᱦᱟᱸᱜ ᱦᱟᱞᱟᱝ ᱛᱮ ᱤᱫᱤᱭᱟᱹᱧ ᱢᱮ, ᱦᱮᱸ? ᱟᱪᱪᱷᱟ, ᱚᱲᱟᱜ ᱨᱮᱢ ᱠᱟᱹᱢᱤ ᱦᱟᱛᱟᱲᱟ? ᱦᱳᱭ, ᱚᱲᱟᱜ ᱨᱮᱧ ᱠᱟᱹᱢᱤ ᱨᱮᱰᱤ ᱦᱟᱛᱟᱲ ᱢᱮ, ᱦᱮᱸ? ᱨᱮᱰᱤ ᱦᱟᱛᱟᱲᱟᱹᱧ ᱡᱚᱛᱚ, ᱟᱢ ᱱᱚᱰᱮ ᱧᱩᱨᱩᱜᱼᱟ ᱛᱚ ᱱᱤᱦᱟᱹᱛᱤ? ᱱᱤᱦᱟᱹᱛᱤ ᱧᱩᱨᱩᱜᱼᱟ, ᱵᱟᱢ ᱧᱮᱞ ᱧᱟᱢᱮᱜᱼᱟ? ᱦᱳᱭ, ᱱᱚᱰᱮ ᱫᱚ ᱡᱚ ᱟᱠᱟᱱᱟ᱾ ᱧᱮᱞᱮᱫ ᱟᱢ ᱛᱚ? ᱦᱳᱭ, ᱫᱩ, ᱫᱩ᱾ ᱴᱷᱤᱠ ᱜᱮᱭᱟ, ᱦᱟᱞᱟᱝ᱾ ᱦᱟᱞᱟᱝ ᱠᱟᱛᱮ ᱜᱮᱢ ᱦᱤᱡᱩᱜᱼᱟ᱾ ᱟᱨ ᱱᱚᱰᱮ ᱱᱤᱦᱟᱹᱛᱤ, ᱱᱤᱦᱟᱹᱛᱤ᱾ ᱟᱹᱣᱨᱤ ᱧᱩᱨᱩᱜ ᱵᱷᱳᱨᱮᱢ ᱫᱩᱲᱩᱵ ᱠᱚᱜᱼᱟ ᱱᱚᱰᱮ ᱜᱮ, ᱦᱚᱨᱦᱚ ᱠᱟᱜ᱾ ᱱᱤᱦᱟᱹᱛᱤ, ᱱᱤᱦᱟᱹᱛᱤ᱾ ᱮ ᱵᱟᱯ ᱨᱮ, ᱯᱩᱨᱟᱹᱧ ᱢᱩᱥᱠᱤᱞ ᱪᱟᱵᱟ ᱞᱮᱱᱟ, ᱚᱠᱟ ᱫᱚ ᱟᱹᱰᱤᱭᱟᱹ ᱫᱟᱨᱮ, ᱚᱠᱟ ᱫᱚ ᱮᱸᱜᱟ ᱫᱟᱨᱮ᱾ ᱢᱮᱱᱠᱷᱟᱱ ᱱᱤᱛᱚᱜ ᱫᱚ ᱯᱩᱨᱟᱹ ᱦᱟᱸᱜ ᱧᱩᱨᱩᱜᱼᱟ ᱟᱨ ᱦᱟᱞᱟᱝ ᱠᱟᱛᱮ ᱤᱧ ᱥᱮᱱᱚᱜᱼᱟ, ᱪᱮᱫᱟᱜ ᱥᱮ ᱱᱚᱰᱮ ᱫᱚ ᱢᱮᱫ ᱛᱤᱧ ᱧᱮᱞ ᱧᱟᱢᱮᱜᱼᱟ ᱟᱹᱰᱤ ᱜᱟᱱ ᱛᱟᱞᱮ ᱡᱚ ᱟᱠᱟᱱᱟ᱾ ᱛᱟᱞᱮ ᱡᱩᱫᱤ ᱵᱟᱹᱧ ᱤᱫᱤᱭᱟ, ᱜᱚᱢᱦᱟ ᱯᱟᱨᱟᱵᱽ ᱨᱮ ᱛᱟᱞᱮ ᱯᱤᱴᱷᱟᱹᱧ ᱡᱚᱢᱟ ᱪᱤᱠᱟᱹᱛᱮ?